ᱛᱚᱵᱮ ᱱᱚᱜᱼᱚᱭ ᱟᱹᱰᱤ ᱢᱚᱡᱽ ᱞᱮ ᱨᱟᱲᱟ ᱠᱮᱫᱟ᱾ ᱱᱤᱛᱚᱜ ᱫᱚ ᱱᱚᱰᱮ ᱯᱷᱩᱞ ᱨᱟᱲᱟᱭᱮᱱ ᱛᱟᱵᱚᱱᱟ᱾ ᱱᱚᱜᱼᱚᱭ ᱵᱚᱱ ᱧᱮᱞᱮᱫ ᱠᱟᱱᱟ, ᱱᱚᱜᱼᱚᱭ ᱢᱚᱡᱽ ᱠᱚ ᱤᱭᱟᱹ ᱠᱟᱜᱼᱟ, ᱳᱠᱮ ᱥᱤᱞ ᱢᱮᱱᱟᱜᱼᱟ᱾ ᱟᱫᱚ ᱚᱱᱟᱞᱤᱧ ᱨᱟᱲᱟᱭᱮᱫ ᱠᱟᱱ ᱛᱟᱵᱚᱱᱟ ᱱᱤᱛᱚᱜ ᱫᱚ, ᱱᱚᱜᱼᱚᱭ ᱯᱮ ᱧᱮᱞ ᱮᱫᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸ ᱱᱟᱯᱟᱭ ᱜᱮᱭᱟ᱾ ᱛᱮᱦᱮᱧ ᱫᱚ ᱵᱟᱡᱟᱨ ᱪᱟᱞᱟᱜ ᱦᱩᱭᱩᱜ ᱠᱟᱱᱟ ᱜᱟᱛᱮ, ᱢᱤᱫᱴᱮᱡ ᱥᱴᱮᱵᱤᱞᱟᱭᱡᱟᱨ ᱠᱤᱨᱤᱧ᱾ ᱟᱫᱚᱧ ᱪᱟᱞᱟᱣ ᱞᱮᱱ ᱛᱟᱵᱚᱱ ᱜᱮ, ᱧᱮᱞ ᱟᱹᱜᱩ ᱵᱟᱲᱟ ᱞᱟᱹᱜᱤᱫ᱾ ᱱᱚᱸᱰᱮ ᱜᱮ ᱥᱴᱮᱵᱤᱞᱟᱭᱡᱟᱨ ᱦᱟᱛᱟᱣ ᱞᱟᱹᱜᱤᱫ᱾ ᱱᱚᱸᱰᱮ ᱠᱷᱚᱡ ᱞᱟᱦᱟᱛᱮ ᱥᱚᱱᱤ ᱴᱤᱵᱷᱤ ᱞᱮ ᱦᱟᱛᱟᱣ ᱞᱮᱫᱟ, ᱟᱨᱦᱚᱸ ᱛᱮᱦᱮᱧ ᱱᱚᱸᱰᱮ ᱜᱮᱞᱤᱧ ᱦᱟᱛᱟᱣ ᱠᱮᱫᱟ᱾ ᱟᱯᱮ ᱧᱮᱞ, ᱱᱚᱜᱼᱚ ᱱᱚᱣᱟ ᱠᱟᱱᱟ, ᱱᱚᱣᱟᱴᱟᱜ ᱞᱤᱧ ᱤᱫᱤ ᱞᱟᱹᱜᱤᱫ ᱱᱤᱛᱚᱜ ᱫᱚ ᱞᱟᱜᱟᱣ ᱦᱚᱪᱚᱭ ᱠᱟᱫᱟ᱾ ᱟᱫᱚ ᱱᱟᱛᱮ ᱠᱷᱚᱡ ᱟᱹᱜᱩ ᱠᱮᱫᱟ, ᱞᱟᱫᱮ ᱦᱚᱪᱚᱭᱮᱫᱮ ᱠᱟᱹᱱᱟᱹᱧ, ᱵᱷᱤᱛᱤᱨ ᱨᱮ ᱫᱚᱦᱚ ᱠᱟᱫᱟ᱾ ए छोटू, ला दीजिए थोड़ा, ला दीजिए थोड़ा। ᱟᱹᱜᱩ ᱦᱚᱪᱚᱭᱮᱫᱤᱧ ᱱᱚᱜᱼᱚᱭ᱾ ᱪᱮᱫ ᱤᱧ ᱞᱟᱹᱭ ᱟᱯᱮᱭᱟ, ᱟᱹᱰᱤ ᱦᱟᱢᱟᱞ ᱜᱮ ᱛᱟᱦᱮᱸ ᱠᱟᱱᱟ᱾ ᱱᱚᱜᱼᱚᱭ ᱞᱤᱧ ᱟᱹᱜᱩ ᱠᱮᱫᱟ ᱥᱴᱮᱵᱤᱞᱟᱭᱡᱟᱨ ᱫᱚ᱾ ᱚᱸᱰᱮ ᱢᱟᱧ ᱧᱮᱞ ᱦᱚᱪᱚ ᱞᱮᱫ ᱯᱚᱠᱮᱴ ᱞᱤᱧ ᱠᱤᱨᱤᱧ ᱠᱮᱫᱟ᱾ ᱟᱨ ᱚᱱᱟ ᱥᱟᱶᱛᱮ ᱥᱤᱛᱩᱝ ᱦᱚᱸ ᱟᱹᱰᱤ ᱟᱸᱴ ᱥᱤᱛᱩᱝ ᱠᱟᱱᱟ᱾ ᱟᱫᱚ ᱛᱷᱚᱲᱟ ᱜᱟᱱ ᱱᱟᱥᱛᱟ ᱠᱚᱞᱤᱧ ᱟᱹᱜᱩ ᱛᱚᱨᱟ ᱟᱠᱟᱫᱼᱟ᱾ ᱱᱟᱥᱛᱟ ᱫᱚ ᱱᱚᱸᱰᱮ ᱯᱮ ᱧᱮᱞᱮᱫ ᱠᱟᱱᱟ, ᱱᱚᱜᱼᱚᱭ ᱛᱷᱚᱲᱟ ᱜᱟᱱ ᱢᱟᱡᱟ ᱨᱮᱱᱟᱜ ᱵᱳᱛᱚᱞ ᱞᱤᱧ ᱟᱹᱜᱩ ᱠᱮᱫᱟ᱾ ᱢᱟᱡᱟ ᱦᱟᱛᱟᱣ ᱦᱩᱭᱩᱜᱼᱟ ᱥᱤᱛᱩᱝ ᱨᱮᱭᱟᱜ ᱦᱚᱲᱢᱚ ᱴᱷᱟᱱᱰᱟᱭ ᱞᱟᱹᱜᱤᱫ᱾ ᱟᱨ ᱞᱮᱥ, ᱢᱤᱫ ᱵᱟᱨ ᱯᱮᱠᱮᱴ ᱞᱮᱥ ᱞᱤᱧ ᱟᱹᱜᱩ ᱠᱟᱫᱟ, ᱟᱨ ᱢᱤᱫ ᱵᱟᱨ ᱵᱤᱥᱠᱩᱴ ᱠᱚ ᱢᱮᱱᱟᱜᱼᱟ᱾ ᱱᱤᱭᱟᱹ ᱠᱚ ᱡᱚᱢ ᱵᱟᱲᱟ ᱠᱟᱛᱮ ᱱᱚᱣᱟ ᱪᱮᱫ ᱞᱮᱠᱟ ᱞᱤᱧ ᱟᱱᱵᱚᱠᱥᱤᱝ ᱱᱟᱦᱟᱜ ᱧᱮᱞ ᱦᱚᱪᱚ ᱯᱮᱭᱟᱞᱤᱧ᱾ ᱛᱮᱦᱮᱧ ᱫᱚ ᱱᱚᱣᱟ ᱞᱮ ᱥᱮᱴᱟ, ᱟᱹᱰᱤ ᱛᱮᱫ ᱞᱮ ᱠᱚᱥᱴᱚ ᱪᱟᱵᱟ ᱟᱠᱟᱱᱟ᱾ ᱢᱤᱫᱴᱟᱝ ᱚᱲᱟᱜ ᱦᱩᱭᱩᱜ ᱠᱟᱱᱟ ᱛᱚ, ᱚᱲᱟᱜ ᱢᱟᱧ ᱧᱮᱞ ᱵᱟᱲᱟ ᱦᱚᱪᱚ ᱠᱟᱜ ᱯᱮ ᱛᱟᱦᱮᱸᱫ᱾ ᱟᱫᱚ ᱱᱤᱛᱚᱜ ᱫᱚ ᱱᱚᱣᱟ ᱨᱮᱱᱟᱜ ᱥᱩᱵᱤᱫᱷᱟᱜᱼᱟ ᱠᱟᱹᱢᱤ ᱱᱤᱛᱚᱜ ᱫᱚ ᱱᱚᱣᱟ ᱤᱭᱟᱹᱛᱮ᱾ ᱟᱫᱚ ᱱᱚᱣᱟ ᱟᱱᱵᱚᱠᱥ ᱡᱚᱠᱷᱚᱱ ᱞᱤᱧ ᱧᱮᱞ ᱦᱚᱪᱚ ᱯᱮᱭᱟ ᱱᱤᱛᱚᱜ ᱫᱚ᱾ ᱱᱚᱣᱟ ᱚᱠᱟᱞᱤᱧ ᱟᱹᱜᱩ ᱠᱟᱜ ᱚᱱᱟ ᱥᱟᱢᱟᱱ, ᱢᱟ ᱨᱟᱲᱟᱭ ᱛᱟᱞᱟᱝ ᱢᱮ᱾ ᱚᱱᱟ ᱠᱚ ᱥᱤᱞ ᱠᱟᱛᱮ ᱠᱚ ᱠᱩᱞ ᱠᱟᱫᱟ, ᱚᱱᱟᱞᱤᱧ ᱨᱟᱲᱟᱭᱮᱫ ᱠᱟᱱᱟ᱾ ᱜᱮᱜᱮᱫᱟᱜ ᱦᱚᱸ ᱵᱟᱹᱱᱩᱜ ᱛᱟᱹᱞᱤᱧᱟ, ᱪᱷᱩᱨᱤ ᱠᱚ ᱤᱭᱟᱹ ᱠᱚᱛᱮ, ᱵᱞᱮᱰ ᱠᱚᱛᱮ ᱞᱤᱧ ᱞᱟᱜᱟᱣ ᱠᱟᱱᱟ, ᱚᱱᱟ ᱠᱚᱛᱮ ᱞᱤᱧ ᱜᱮᱫ ᱪᱷᱟᱰᱟᱣᱮᱫ ᱠᱟᱱ ᱛᱟᱵᱚᱱᱟ᱾ ᱟᱯᱮ ᱫᱚᱯᱮ ᱧᱮᱞᱟ, ᱱᱚᱜᱼᱚ ᱱᱚᱝᱠᱟ ᱠᱩᱴ ᱞᱤᱧ ᱪᱷᱟᱰᱟᱣ ᱠᱮᱫᱟ ᱢᱤᱫᱴᱟᱝ᱾ ᱤᱱᱟᱹ ᱠᱟᱛᱮ ᱪᱮᱛᱟᱱ ᱨᱮᱱᱟᱜ ᱰᱷᱟᱯᱱᱟ ᱫᱚᱞᱤᱧ ᱨᱟᱲᱟ ᱠᱮᱫ ᱛᱟᱵᱚᱱᱟ᱾ ᱤᱱᱟᱹ ᱠᱟᱛᱮ ᱱᱚᱰᱮ ᱫᱚ ᱣᱟᱨᱮᱱᱴᱤ ᱠᱟᱨᱰ ᱯᱮ ᱧᱮᱞ ᱠᱮᱫᱟ᱾ ᱱᱤᱛᱚᱜ ᱚᱱᱟ ᱵᱷᱤᱛᱨᱤ ᱥᱮᱫ ᱵᱚᱱ ᱧᱮᱞᱟ᱾ ᱱᱤᱛᱚᱝ ᱫᱚ ᱟᱹᱰᱤ ᱦᱟᱱᱟ ᱥᱮ ᱱᱚᱣᱟ ᱥᱮ ᱠᱩᱴ ᱠᱚ ᱞᱟᱜᱟᱣ ᱠᱟᱜᱼᱟ ᱜᱟᱛᱮ, ᱱᱚᱜᱼᱚᱭ ᱠᱚ᱾ ᱦᱮᱸ, ᱡᱮᱢᱚᱱ ᱚᱱᱟ ᱥᱟᱢᱟᱱ ᱥᱮᱯᱟᱨᱮᱴ ᱢᱚᱡᱽ ᱦᱤᱡᱩᱜ, ᱟᱹᱰᱤ ᱯᱷᱟᱨᱟᱠ ᱯᱷᱟᱨᱟᱠ ᱠᱚ ᱡᱟᱭᱜᱟ ᱠᱚ ᱚᱱᱟ ᱫᱚ ᱦᱤᱡᱩᱜ ᱠᱟᱱᱟ ᱛᱚ᱾ ᱚᱱᱟᱛᱮ ᱱᱚᱜᱼᱚᱭ ᱵᱚᱱ ᱧᱮᱞᱮᱫ ᱠᱟᱱᱟ᱾ ᱱᱚᱜᱼᱚᱭ ᱚᱱᱠᱟ ᱢᱚᱡᱽ ᱢᱚᱡᱽ ᱛᱮ ᱵᱟᱱᱟᱨ ᱥᱟ ᱠᱩᱴ ᱱᱚᱜᱼᱚᱭ ᱯᱮ ᱧᱮᱞᱮᱫ ᱠᱟᱱᱟ, ᱱᱚᱣᱟ ᱩᱰᱩᱝᱮᱫ ᱠᱟᱱᱟᱞᱤᱧ᱾ ᱟᱹᱰᱤ ᱴᱟᱭᱤᱴ ᱜᱮᱭᱟ? ᱦᱮᱸ᱾ ᱚ, ᱟᱪᱪᱷᱟ᱾ ᱩᱰᱩᱝ ᱠᱟᱜ, ᱟᱹᱰᱤ ᱦᱟᱢᱟᱞ ᱟᱹᱭᱠᱟᱹᱜ ᱠᱟᱱᱟ᱾ ᱱᱚᱛᱮ ᱦᱚᱸ ᱯᱮᱠᱤᱝ ᱛᱟᱦᱮᱸ ᱠᱟᱱᱟ, ᱱᱚᱛᱮ ᱦᱚᱸ, ᱱᱚᱛᱮ ᱦᱚᱸ᱾ ᱟᱫᱚ ᱱᱚᱣᱟ ᱞᱤᱧ ᱩᱰᱩᱠ ᱛᱟᱵᱚᱱᱟ ᱱᱤᱛᱚᱜ ᱫᱚ᱾ ᱢᱚᱡᱽ ᱠᱚ ᱤᱭᱟᱹ ᱠᱟᱜᱼᱟ, ᱳᱠᱮ ᱥᱤᱞ ᱢᱮᱱᱟᱜᱼᱟ᱾ ᱟᱫᱚ ᱚᱱᱟ ᱞᱤᱧ ᱨᱟᱲᱟᱭᱮᱫ ᱠᱟᱱ ᱛᱟᱵᱚᱱᱟ ᱱᱤᱛᱚᱜ ᱫᱚ᱾ ᱠᱟᱛᱮ ᱜᱟᱛᱮ ᱠᱚ ᱱᱚᱣᱟ ᱠᱚ ᱠᱩᱞ ᱠᱟᱜ ᱛᱟᱵᱚᱱᱟ᱾ ᱟᱨ ᱡᱟᱹᱨᱩᱲᱚᱜ ᱥᱟᱢᱟᱱ ᱤᱭᱟᱹᱛᱮ ᱱᱚᱣᱟ ᱦᱚᱸ ᱠᱤᱨᱤᱧ ᱟᱹᱜᱩ ᱦᱩᱭ ᱠᱟᱱᱟ᱾ ᱱᱚᱜᱼᱚ ᱱᱚᱝᱠᱟ ᱧᱮᱞᱮᱫ ᱠᱟᱱᱟ ᱵᱚᱱ ᱱᱚᱜᱼᱚᱭ᱾ ᱚᱱᱠᱟᱧ ᱨᱟᱲᱟ ᱠᱮᱫᱟ ᱱᱤᱛᱚᱜ ᱫᱚ᱾ ᱚᱱᱟ ᱯᱞᱟᱥᱴᱤᱠ ᱞᱤᱧ ᱩᱰᱩᱝ ᱞᱮᱱ ᱛᱟᱵᱚᱱ ᱜᱮ ᱱᱤᱛᱚᱜ ᱫᱚ, ᱟᱨᱦᱚᱸ ᱢᱚᱡᱽ ᱛᱮᱯᱮ ᱧᱮᱞ᱾ ᱱᱚᱜᱼᱚᱭ ᱟᱹᱰᱤ ᱢᱚᱡᱽ ᱞᱮ ᱨᱟᱲᱟ ᱠᱮᱫᱟ ᱱᱤᱛᱚᱜ ᱫᱚ᱾ ᱱᱚᱸᱰᱮ ᱯᱷᱩᱞ ᱨᱟᱲᱟᱭᱮᱱ ᱛᱟᱵᱚᱱᱟ, ᱱᱚᱜᱼᱚᱭ ᱵᱚᱱ ᱧᱮᱞᱮᱫ ᱠᱟᱱᱟ ᱱᱚᱜᱼᱚᱭ᱾ ᱚᱱᱟ ᱠᱚᱨᱮ ᱱᱚᱝᱠᱟ᱾ ᱟᱫᱚ ᱱᱤᱛᱚᱜ ᱨᱟᱲᱟ ᱱᱤᱛᱚᱜ ᱞᱟᱜᱟᱣ ᱵᱟᱲᱟ ᱞᱟᱹᱜᱤᱫ ᱞᱮ, ᱟᱨᱞᱮ ᱪᱟᱹᱞᱩ ᱞᱟᱹᱜᱤᱫ᱾ ᱤᱱᱟᱹ ᱠᱟᱛᱮ ᱯᱩᱨᱟᱹ ᱞᱤᱧ ᱨᱟᱲᱟ ᱠᱮᱫᱟ ᱜᱟᱛᱮ ᱠᱚ᱾ ᱱᱚᱜᱼᱚᱭ ᱱᱚᱣᱟ ᱫᱚ ᱚᱱᱟ ᱨᱮᱱᱟᱜ ᱤᱭᱟᱹ ᱠᱟᱱ ᱛᱟᱵᱚᱱᱟ, ᱵᱚᱠᱥ ᱠᱟᱱ ᱛᱟᱵᱚᱱᱟ ᱱᱚᱣᱟ ᱫᱚ᱾ ᱱᱚᱜᱼᱚᱭ ᱱᱚᱰᱮ ᱯᱷᱳᱴᱳ ᱠᱚ ᱱᱚᱜᱼᱚᱭ ᱢᱮᱱᱟᱜᱼᱟ᱾ ᱟᱨ ᱱᱚᱰᱮ ᱱᱚᱣᱟ ᱥᱟᱢᱟᱱ ᱫᱚ ᱱᱚᱣᱟ ᱚᱠᱟ ᱫᱚ ᱥᱴᱮᱵᱤᱞᱟᱭᱡᱟᱨ ᱟᱹᱜᱩᱭᱮᱱ ᱱᱚᱣᱟ ᱠᱟᱱᱟ᱾ ᱟᱨ ᱱᱤᱭᱟᱹ ᱨᱟᱲᱟ ᱵᱟᱲᱟ ᱠᱟᱛᱮ ᱱᱤᱛᱚᱜ ᱫᱚ ᱦᱟᱱᱛᱮ ᱡᱚᱲᱟᱣ ᱵᱟᱲᱟ ᱦᱩᱭ ᱞᱮᱱ ᱜᱮ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱜᱟᱛᱮ ᱠᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱛᱚᱵᱮ ᱡᱚᱦᱟᱨ ᱜᱮ᱾